ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ Santali Education Board of West Bengal, Academic Wing of Adivasi Social Educational and Cultural Association, West Bengal Branch, ᱚᱱᱟ ᱨᱮᱭᱟᱜ ᱜᱮ ᱵᱟᱝ ᱦᱟᱹᱴᱤᱧ ᱢᱮᱫᱤᱱᱤᱯᱩᱨ ᱪᱟᱸᱜᱟ ᱨᱮ 12 ᱜᱚᱴᱟᱝ ᱵᱤᱱᱤᱰ ᱛᱟᱞᱢᱟ ᱪᱟᱞᱟᱜ ᱠᱟᱱᱟ᱾ ᱫᱮᱞᱟ ᱮᱱᱠᱷᱟᱱ ᱫᱚᱥᱟᱨ ᱢᱟᱦᱟ ᱨᱮ ᱠᱷᱚᱲᱚᱜᱽᱯᱩᱨ ᱵᱤᱱᱤᱰ ᱛᱟᱞᱢᱟ ᱨᱮᱭᱟᱜ ᱪᱤᱛᱟᱹᱨ ᱵᱚᱱ ᱧᱮᱞ ᱥᱟᱸᱜᱮᱭᱟ᱾ ᱠᱷᱚᱲᱚᱜᱽᱯᱩᱨ ᱛᱟᱞᱢᱟ ᱨᱮ ᱡᱟᱦᱟᱸ ᱵᱤᱱᱤᱰ ᱦᱩᱭᱮᱱ ᱫᱚ, ᱛᱮᱦᱮᱧ ᱫᱚ ᱫᱚᱥᱟᱨ ᱢᱟᱦᱟ ᱠᱟᱱᱟ᱾ ᱚᱱᱟ ᱫᱚᱥᱟᱨ ᱢᱟᱦᱟ ᱨᱮ ᱢᱟᱹᱱ ᱥᱟᱠᱟᱢ ᱟᱨ ᱥᱤᱫ ᱥᱟᱠᱟᱢ ᱨᱮᱭᱟᱜ ᱵᱤᱱᱤᱰ ᱦᱩᱭ ᱥᱟᱹᱛ ᱮᱱᱟ᱾ ᱚᱱᱟᱨᱮ ᱢᱟᱹᱱ ᱥᱟᱠᱟᱢ ᱨᱮ ᱡᱟᱦᱟᱸ ᱠᱚ ᱮᱢ ᱟᱠᱟᱫ ᱫᱚ, ᱱᱚᱰᱮ ᱢᱤᱫᱴᱟᱝ ᱜᱷᱟᱨᱚᱸᱡᱽ ᱨᱮᱱ ᱥᱟᱱᱟᱢ ᱠᱚᱜᱮ ᱠᱚ ᱦᱮᱡ ᱟᱠᱟᱱ ᱛᱟᱵᱚᱱᱟ ᱟᱨ ᱩᱱᱠᱩ ᱦᱚᱸ ᱱᱚᱣᱟ ᱵᱤᱰᱟᱹᱣ ᱵᱤᱱᱤᱰ ᱨᱮᱠᱚ ᱫᱩᱲᱩᱵ ᱟᱠᱟᱱᱟ᱾ ᱟᱨ ᱪᱮᱫ ᱞᱮᱠᱟ ᱠᱚ ᱮᱢ ᱠᱮᱫᱟ, ᱪᱮᱫ ᱫᱤᱥᱟᱹ ᱠᱟᱛᱮ, ᱩᱱᱠᱩ ᱴᱷᱮᱱ ᱠᱷᱚᱱ ᱜᱮᱵᱚᱱ ᱟᱸᱡᱚᱢ ᱧᱟᱢᱟ ᱦᱟᱸᱜ, ᱵᱟᱲᱟᱭ ᱧᱟᱢᱟ ᱵᱚᱱ᱾ ᱡᱟᱦᱟᱸ ᱩᱱᱠᱩ ᱴᱷᱮᱱ ᱠᱷᱚᱱ ᱥᱤᱫ ᱥᱟᱠᱟᱢ ᱨᱮᱱ ᱱᱚᱜᱼᱚᱭ ᱵᱚᱱ ᱧᱟᱢ ᱟᱠᱟᱫ ᱠᱚᱣᱟ ᱦᱟᱸᱜ ᱱᱩᱠᱩ᱾ ᱢᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ ᱜᱚᱢᱠᱮ, ᱟᱢᱟᱜ ᱧᱩᱛᱩᱢ ᱛᱟᱢ ᱪᱮᱫ? ᱤᱧ ᱫᱚ ᱥᱤᱵᱚᱱᱟᱛᱷ ᱦᱮᱢᱵᱨᱚᱢ᱾ ᱥᱤᱵᱚᱱᱟᱛᱷ ᱦᱮᱢᱵᱨᱚᱢ᱾ ᱟᱪᱪᱷᱟ, ᱟᱯᱮ ᱫᱚ ᱥᱤᱫ ᱥᱟᱠᱟᱢ ᱯᱮ ᱮᱢ ᱠᱮᱫ ᱛᱟᱵᱚᱱᱟ? ᱦᱮᱸ᱾ ᱟᱪᱪᱷᱟ᱾ ᱟᱪᱪᱷᱟ᱾ ᱵᱤᱱᱤᱰ ᱫᱚ ᱪᱮᱫ ᱞᱮᱠᱟ ᱦᱩᱭᱱᱟ? ᱢᱚᱴᱟᱢᱩᱴᱤ ᱴᱷᱤᱠ ᱜᱮ, ᱴᱷᱤᱠ ᱵᱷᱟᱹᱜᱤ ᱞᱮ ᱮᱢ ᱠᱟᱜᱼᱟ᱾ ᱟᱯᱮ ᱦᱟᱸᱜ ᱵᱟᱲᱟᱭᱮᱱᱟ ᱡᱮ ᱟᱯᱮ ᱥᱟᱱᱟᱢ ᱡᱷᱚᱛᱚ ᱦᱚᱲ ᱜᱮᱯᱮ ᱮᱢᱮᱜᱼᱟ? ᱦᱳᱭ, ᱡᱷᱚᱛᱚ ᱦᱚᱲ ᱜᱮᱞᱮ ᱮᱢᱮᱜᱼᱟ᱾ ᱱᱚᱰᱮ ᱚᱲᱟᱜ ᱮᱨᱟ ᱦᱚᱸ ᱢᱮᱱᱟᱭᱟ, ᱦᱳᱭ, ᱢᱟᱹᱭ ᱦᱚᱸ ᱢᱮᱱᱟᱭᱟ᱾ ᱢᱟᱹᱭ ᱦᱚᱸ᱾ ᱞᱟᱹᱭ ᱜᱟᱱᱚᱜᱼᱟ ᱡᱚᱛᱚ ᱜᱷᱟᱨᱚᱸᱡᱽ ᱨᱮ ᱦᱟᱸᱜ ᱯᱮ ᱱᱚᱜᱼᱚᱭ ᱯᱮ ᱥᱮᱪᱮᱫᱚᱜ ᱠᱟᱱ ᱛᱟᱵᱚᱱᱟ᱾ ᱦᱮᱸ᱾ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱼᱟ? ᱨᱟᱹᱥᱠᱟᱹ ᱫᱚ ᱵᱩᱡᱷᱟᱹᱣᱮᱫ ᱜᱮᱭᱟᱞᱮ, ᱟᱵᱚᱣᱟᱜ ᱤᱭᱟᱹ ᱛᱮᱞᱮ ᱚᱞ ᱯᱟᱲᱦᱟᱣᱮᱫᱼᱟ ᱞᱮ, ᱯᱟᱲᱦᱟᱣ ᱫᱟᱲᱮᱭᱟᱜ ᱠᱟᱱᱟᱞᱮ᱾ ᱟᱪᱪᱷᱟ, ᱱᱚᱣᱟ ᱨᱮᱭᱟᱜ ᱫᱤᱥᱟᱹ ᱫᱚ ᱪᱮᱫ? ᱫᱤᱥᱟᱹ ᱫᱚ ᱟᱨᱚ ᱠᱟᱹᱴᱤᱡ ᱛᱟᱞᱟᱝ ᱤᱭᱟᱹ ᱢᱮᱱᱟᱜᱼᱟ, ᱪᱮᱛᱟᱱ ᱥᱮᱫ᱾ ᱫᱤᱥᱚᱢ ᱦᱚᱲ ᱱᱚᱣᱟ ᱨᱮ ᱢᱟ ᱟᱸᱥ, ᱢᱟᱱᱮ ᱪᱟᱞ ᱟᱠᱚ ᱛᱟᱵᱚᱱ ᱢᱮ, ᱪᱮᱫ ᱥᱟᱸᱫᱮᱥ ᱮᱢ ᱪᱟᱞ ᱟᱠᱚ ᱛᱟᱵᱚᱱᱟ ᱫᱤᱥᱚᱢ ᱦᱚᱲ? ᱦᱮᱸ, ᱡᱚᱛᱚ ᱦᱚᱲ ᱱᱚᱣᱟ ᱠᱚ ᱵᱟᱲᱟᱭ ᱞᱮᱠᱷᱟᱡ ᱜᱮ ᱟᱨ ᱟᱹᱰᱤ ᱱᱟᱯᱟᱭᱚᱜᱼᱟ᱾ ᱡᱚᱛᱚᱣᱟᱜ ᱟᱵᱚᱣᱟᱜ ᱵᱤᱥᱚᱭ ᱛᱮᱵᱚᱱ ᱵᱩᱡᱷᱟᱹᱣ ᱫᱟᱲᱮᱭᱟᱜᱼᱟ, ᱵᱟᱲᱟᱭ ᱫᱟᱲᱮᱭᱟᱜᱼᱟ ᱵᱚᱱ᱾ ᱟᱪᱪᱷᱟ, ᱠᱷᱩᱵ ᱱᱟᱯᱟᱭ ᱜᱮ᱾ ᱱᱚᱜᱼᱚᱭ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱢᱟᱹᱭ, ᱟᱢᱟᱜ ᱧᱩᱛᱩᱢ ᱫᱚ? ᱤᱧᱟᱹᱜ ᱧᱩᱛᱩᱢ, ᱡᱚᱦᱟᱨ, ᱤᱧᱟᱹᱜ ᱧᱩᱛᱩᱢ ᱫᱚ ᱥᱟᱨᱚᱫᱟ ᱦᱮᱢᱵᱨᱚᱢ᱾ ᱟᱪᱪᱷᱟ᱾ ᱟᱢ ᱫᱚ ᱚᱠᱟᱴᱟᱜ ᱤᱭᱟᱹᱢ ᱮᱢ ᱠᱮᱫ ᱛᱟᱵᱚᱱᱟ ᱱᱚᱣᱟ ᱵᱤᱱᱤᱰ ᱫᱚ? ᱵᱤᱱᱤᱰ ᱫᱚ ᱤᱭᱟᱹ ᱛᱮ, ᱥᱤᱫ ᱥᱟᱠᱟᱢ ᱨᱮᱭᱟᱜ᱾ ᱥᱤᱫ ᱥᱟᱠᱟᱢ ᱨᱮᱱᱟᱜ᱾ ᱟᱯᱮ ᱱᱚᱜᱼᱚᱭ ᱡᱷᱚᱛᱚ ᱵᱟᱵᱟ ᱛᱮᱯᱮ, ᱟᱭᱳ ᱛᱮᱯᱮ ᱯᱮ ᱦᱮᱡ ᱟᱠᱟᱱᱟ᱾ ᱟᱢ ᱱᱩᱠᱩ ᱥᱟᱶ ᱛᱮ ᱢᱤᱫ ᱥᱟᱝ ᱛᱮᱢ ᱮᱢᱮᱜᱼᱟ? ᱦᱳᱭ᱾ ᱟᱨ ᱱᱚᱣᱟ ᱨᱮ ᱟᱢ ᱪᱮᱫ ᱞᱮᱠᱟ ᱨᱟᱹᱥᱠᱟᱹᱢ ᱵᱩᱡᱷᱟᱹᱣᱮᱫᱟ? ᱨᱟᱹᱥᱠᱟᱹ ᱵᱩᱡᱷᱟᱹᱣ ᱟᱞᱮ, ᱡᱷᱚᱛᱚ ᱢᱤᱫ ᱛᱮ ᱫᱩᱲᱩᱵ ᱠᱟᱛᱮ ᱞᱮ ᱯᱟᱲᱦᱟᱣ ᱵᱟᱲᱟᱜ ᱠᱟᱱᱟ, ᱚᱠᱟ ᱵᱟᱞᱮ ᱫᱟᱲᱮᱭᱟᱜ ᱠᱟᱱᱟ ᱦᱟᱹᱱᱤ ᱞᱮ ᱠᱩᱞᱤᱭᱮ ᱠᱟᱱᱟ, ᱵᱩᱡᱷᱟᱹᱣᱮᱫᱼᱟ ᱞᱮ ᱚᱱᱠᱟ᱾ ᱟᱨ ᱱᱚᱣᱟ ᱫᱚ ᱨᱟᱹᱥᱠᱟᱹ ᱪᱮᱫ ᱡᱷᱚᱛᱚ ᱟᱵᱚ ᱦᱤᱱᱫᱤ ᱛᱮ ᱟᱨ ᱤᱝᱨᱮᱡᱤ ᱛᱮᱵᱚᱱ ᱯᱟᱲᱦᱟᱣ ᱢᱟ ᱯᱟᱲᱦᱟᱜ ᱠᱟᱱᱟ, ᱟᱵᱚ ᱚᱞ ᱪᱤᱠᱤ ᱛᱮ ᱯᱟᱲᱦᱟᱣ ᱨᱟᱹᱥᱠᱟᱹ ᱵᱩᱡᱷᱟᱹᱜ ᱠᱟᱱᱟ, ᱱᱟᱣᱟ ᱱᱟᱣᱟ ᱟᱹᱲᱟᱹ ᱵᱚᱱ ᱵᱟᱲᱟᱭᱮᱫᱼᱟ, ᱪᱮᱫ ᱞᱮᱠᱟ ᱪᱮᱫ ᱠᱚ ᱦᱩᱭᱩᱜ ᱠᱟᱱᱟ, ᱚᱱᱟ ᱠᱚ ᱵᱟᱲᱟᱭ ᱛᱮ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱱᱩᱠᱩ ᱡᱟᱦᱟᱸᱭ ᱠᱚ ᱟᱭᱳ ᱵᱟᱵᱟ ᱥᱟᱶᱛᱮ ᱦᱚᱭᱛᱳ ᱞᱟᱹᱭ ᱠᱚ ᱯᱟᱲᱦᱟᱜ ᱵᱟᱝ ᱜᱟᱱᱚᱜᱼᱟ, ᱱᱩᱠᱩ ᱪᱮᱫ ᱥᱟᱸᱫᱮᱥ ᱮᱢ ᱮᱢᱟ ᱠᱚᱣᱟ? ᱚᱠᱚᱭ ᱵᱟᱠᱚ ᱠᱟᱱᱟ? ᱡᱟᱦᱟᱸᱭ ᱠᱚ ᱦᱟᱸᱜ ᱦᱤᱡᱩᱜ ᱛᱟᱵᱚᱱᱟ ᱠᱚ ᱡᱮ ᱟᱭᱳ ᱵᱟᱵᱟ ᱥᱟᱶ ᱛᱮᱜᱮ ᱱᱚᱜᱼᱚᱭ ᱯᱟᱲᱦᱟᱣ ᱜᱟᱱᱚᱜ ᱠᱟᱱᱟ, ᱩᱱᱠᱩ ᱠᱚ ᱟᱢ ᱥᱟᱸᱫᱮᱥ ᱮᱢᱟ ᱠᱚᱢ, ᱪᱮᱫ ᱥᱟᱸᱫᱮᱥ ᱮᱢ ᱮᱢᱟ ᱠᱚᱣᱟ? ᱱᱚᱣᱟ ᱫᱚ ᱪᱮᱫ ᱵᱟᱲᱟᱭ ᱧᱟᱢᱚᱜᱼᱟ ᱡᱮ ᱟᱭᱳ ᱵᱟᱵᱟ ᱛᱟᱠᱚ ᱛᱤᱱᱟᱹᱜ ᱠᱚᱥᱴᱚ ᱛᱮ ᱟᱵᱚ ᱠᱚ ᱚᱞ ᱯᱟᱲᱦᱟᱣ ᱦᱚᱪᱚ ᱞᱮᱫ ᱵᱚᱱᱟ ᱜᱤᱫᱽᱨᱟᱹ ᱛᱮ, ᱱᱤᱛᱚᱜ ᱚᱱᱟ ᱟᱵᱚᱣᱟᱜ ᱵᱷᱟᱨ ᱡᱮ ᱟᱵᱚ ᱪᱮᱫ ᱞᱮᱠᱟᱛᱮ ᱛᱤᱱᱟᱹᱜ ᱵᱚᱱ ᱵᱟᱲᱟᱭ ᱫᱟᱲᱮᱭᱟᱜ ᱠᱟᱱᱟ, ᱩᱱᱠᱩ ᱵᱚᱱ ᱵᱩᱡᱷᱟᱹᱣ ᱦᱚᱪᱚ ᱫᱟᱲᱮᱭᱟᱜ ᱠᱟᱱᱟ ᱥᱮ ᱵᱟᱝᱟ, ᱚᱱᱟ ᱦᱚᱸ ᱢᱤᱫᱴᱟᱝ ᱪᱮᱫ ᱠᱚ ᱞᱟᱹᱭᱟ, ᱥᱚᱢᱚᱭ ᱦᱮᱡ ᱮᱱᱟ ᱚᱱᱠᱟ ᱡᱮ ᱢᱤᱫ ᱛᱮ ᱫᱩᱲᱩᱵ ᱠᱟᱛᱮ ᱩᱱᱠᱩ ᱠᱚ ᱯᱟᱲᱦᱟᱣ ᱞᱮᱫ ᱵᱚᱱᱟ, ᱱᱚᱣᱟ ᱫᱮᱠᱷᱟ ᱟᱵᱚᱣᱟᱜ ᱵᱮᱯᱟᱨᱤ ᱡᱮ ᱟᱵᱚ ᱛᱤᱱᱟᱹᱜ ᱵᱩᱡᱷᱟᱹᱣ ᱠᱟᱛᱮ ᱩᱱᱠᱩ ᱵᱚᱱ ᱵᱩᱡᱷᱟᱹᱣ ᱦᱚᱪᱚ ᱫᱟᱲᱮᱭᱟᱜ ᱠᱚᱣᱟ᱾ ᱵᱟᱝᱞᱟ ᱢᱤᱰᱤᱭᱟᱢ ᱛᱮᱫᱚ ᱛᱤᱱ ᱫᱷᱟᱹᱵᱤᱡ ᱮᱢ ᱦᱮᱡ ᱟᱠᱟᱱᱟ, ᱯᱟᱲᱦᱟᱣ ᱟᱠᱟᱱ ᱛᱟᱵᱚᱱᱟ? ᱤᱧ ᱫᱚ ᱵᱟᱝᱞᱟ ᱢᱤᱰᱤᱭᱟᱢ ᱛᱮᱫᱚ ᱵᱟᱝ, ᱤᱝᱞᱤᱥ ᱢᱤᱰᱤᱭᱟᱢ ᱛᱮᱧ ᱯᱟᱲᱦᱟᱣ ᱟᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱤᱝᱞᱤᱥ ᱢᱤᱰᱤᱭᱟᱢ ᱛᱮᱢ ᱯᱟᱲᱦᱟᱣ ᱟᱠᱟᱱᱟ᱾ ᱟᱪᱪᱷᱟ᱾ ᱦᱤᱱᱫᱤ ᱦᱚᱸ ᱵᱟᱲᱟᱭ ᱛᱟᱵᱚᱱᱟ, ᱤᱝᱞᱤᱥ ᱦᱚᱸ ᱵᱟᱲᱟᱭ ᱛᱟᱵᱚᱱᱟ, ᱵᱟᱝᱞᱟ ᱦᱚᱸᱢ ᱥᱮᱬᱟ ᱟᱠᱟᱫᱟ, ᱟᱨ ᱥᱟᱱᱛᱟᱲᱤ ᱫᱚ ᱟᱢ ᱪᱮᱫ ᱮᱫ ᱛᱟᱵᱚᱱᱟ? ᱦᱳᱭ, ᱨᱟᱹᱥᱠᱟᱹ ᱱᱚᱣᱟ ᱵᱩᱡᱷᱟᱹᱜᱼᱟ ᱡᱮ ᱟᱵᱚ ᱦᱚᱲ, ᱢᱟᱱᱮ ᱪᱮᱫ, ᱡᱟᱦᱟᱸ ᱨᱮᱢ ᱪᱟᱞᱟᱜ ᱠᱷᱟᱱ ᱦᱚᱲ ᱫᱚ ᱟᱠᱚᱣᱟᱜ ᱦᱤᱱᱫᱤ ᱵᱷᱟᱥᱟ ᱛᱮᱠᱚ ᱨᱚᱲᱟ, ᱵᱟᱝᱜᱟᱞᱤ ᱛᱮᱠᱚ ᱨᱚᱲᱟ, ᱤᱝᱞᱤᱥ ᱛᱮ, ᱟᱨ ᱱᱤᱡᱮ ᱱᱤᱡᱮ ᱛᱮ ᱦᱚᱲ᱾ ᱱᱤᱛᱚᱜ ᱫᱚ ᱪᱮᱫ, ᱡᱟᱦᱟᱸ ᱟᱵᱚ ᱫᱚ ᱥᱟᱱᱛᱟᱲ ᱛᱚ, ᱥᱟᱱᱛᱟᱲ ᱛᱮ ᱱᱤᱛᱚᱜ ᱵᱚᱱ ᱨᱚᱲ ᱥᱟᱞᱟᱜ ᱛᱮ ᱚᱞ ᱦᱚᱸᱵᱚᱱ ᱪᱮᱫ ᱠᱮᱜᱼᱟ, ᱛᱚ ᱚᱱᱟ ᱦᱚᱸ ᱨᱟᱹᱥᱠᱟᱹ ᱢᱤᱫᱴᱟᱝ ᱛᱟᱦᱮᱸᱭᱮᱱᱟ᱾ ᱡᱟᱦᱟᱸ ᱥᱮᱫ ᱪᱟᱞᱟᱜ ᱠᱷᱟᱱ ᱟᱵᱚ ᱦᱚᱲ ᱦᱚᱲ ᱛᱮ, ᱦᱤᱱᱫᱤ ᱛᱮ ᱨᱚᱲ ᱞᱟᱹᱜᱤᱫ ᱱᱤᱛᱚᱜ ᱤᱭᱟᱹ, ᱢᱟᱲᱟᱝ ᱫᱚ ᱟᱹᱰᱤ, ᱪᱮᱫ, ᱥᱟᱱᱛᱟᱲ ᱛᱮ ᱨᱚᱲ ᱫᱚ ᱤᱭᱟᱹ ᱵᱚᱱ ᱵᱩᱡᱷᱟᱹᱣ ᱛᱟᱦᱮᱱᱟ, ᱟᱹᱲᱤᱥ ᱜᱮ, ᱢᱟᱱᱮ ᱪᱮᱫ, ᱦᱚᱲ ᱥᱟᱢᱱᱟ ᱨᱮ ᱞᱟᱡᱟᱣ ᱜᱮ᱾ ᱱᱤᱛᱚᱜ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱡᱮ ᱟᱞᱮ ᱦᱚᱸ ᱟᱞᱮ ᱱᱤᱡᱮ ᱵᱷᱟᱥᱟ ᱛᱮᱞᱮ ᱨᱚᱲᱮᱜᱼᱟ, ᱪᱮᱫ ᱟᱠᱟᱫᱼᱟ ᱞᱮ ᱚᱱᱟ᱾ ᱟᱪᱪᱷᱟ, ᱟᱢᱟᱜ ᱥᱮᱪᱮᱫ ᱛᱟᱞᱟᱛᱮ ᱛᱤᱨᱞᱟᱹ ᱠᱚ, ᱢᱟᱱᱮ ᱟᱭᱳ ᱦᱚᱲ ᱠᱚ ᱟᱢ ᱪᱮᱫ ᱮᱢ ᱥᱟᱸᱫᱮᱥ ᱮᱢ ᱪᱟᱞ ᱟᱠᱚᱣᱟ? ᱱᱚᱣᱟ ᱠᱚ ᱵᱟᱲᱟᱭ ᱠᱷᱟᱱ, ᱢᱟᱱᱮ ᱪᱮᱫ, ᱥᱟᱱᱛᱟᱲ ᱚᱞ ᱯᱟᱲᱦᱟᱣ ᱵᱟᱲᱟᱭ ᱠᱷᱟᱱ ᱟᱠᱚ ᱦᱚᱸ ᱛᱤᱥᱚᱜ ᱡᱟᱦᱟᱸ ᱞᱮᱠᱟ ᱟᱵᱚ ᱡᱷᱚᱛᱚ ᱵᱟᱹᱭᱚᱜ ᱠᱟᱱᱟ ᱵᱚᱱ ᱱᱤᱡᱮ ᱱᱤᱡᱮ ᱠᱟᱹᱢᱤ ᱛᱮ, ᱟᱭᱳ ᱠᱚ ᱠᱚ ᱟᱹᱲᱤᱥᱚᱜ ᱠᱟᱱᱟ ᱚᱲᱟᱜ ᱨᱮ ᱛᱟᱦᱮᱸ ᱛᱟᱦᱮᱸ ᱛᱮ, ᱟᱠᱚ ᱠᱚ ᱯᱟᱲᱦᱟᱣ ᱠᱚ ᱪᱮᱫ ᱠᱷᱟᱱ ᱟᱠᱚ ᱦᱚᱸ ᱢᱟᱱᱮ ᱪᱮᱫ ᱢᱤᱫᱴᱟᱝ ᱠᱚ ᱵᱟᱲᱟᱭ ᱧᱟᱢᱟ ᱡᱮ ᱱᱚᱣᱟ ᱱᱚᱣᱟ ᱟᱵᱚᱣᱟᱜ ᱥᱟᱱᱛᱟᱲᱤ ᱛᱤᱱᱟᱹᱜ ᱡᱤᱱᱤᱥ ᱢᱮᱱᱟᱜᱼᱟ, ᱚᱱᱟ ᱠᱚ ᱯᱟᱲᱦᱟᱣ ᱪᱮᱫ ᱠᱷᱟᱱ ᱟᱠᱚ ᱦᱚᱸ ᱨᱟᱹᱥᱠᱟᱹ ᱛᱮ ᱟᱠᱚᱣᱟᱜ ᱦᱚᱸ ᱢᱟᱱᱮ ᱪᱮᱫ ᱥᱚᱢᱚᱭ ᱦᱚᱸ ᱠᱟᱴᱟᱣ ᱤᱫᱤᱜ ᱛᱟᱠᱚᱣᱟ᱾ ᱟᱭᱢᱟ ᱥᱟᱨᱦᱟᱣ᱾ ᱡᱚᱦᱟᱨ ᱜᱮ᱾ ᱦᱮᱸ, ᱜᱚᱢᱠᱮ ᱡᱚᱦᱟᱨ ᱜᱮ᱾ ᱢᱟ ᱟᱢᱟᱜ ᱩᱯᱨᱩᱢ ᱠᱟᱹᱡ ᱞᱟᱹᱭ ᱛᱟᱵᱚᱱ ᱢᱮ᱾ ᱤᱧᱟᱹᱜ ᱧᱩᱛᱩᱢ ᱠᱟᱞᱤᱯᱚᱫᱚ ᱴᱩᱰᱩ᱾ ᱟᱪᱪᱷᱟ, ᱟᱹᱵᱤᱱ ᱪᱮᱫ ᱥᱤᱫ ᱥᱟᱠᱟᱢ ᱵᱤᱱ ᱮᱢ ᱠᱮᱫ ᱛᱟᱵᱚᱱᱟ ᱛᱚ? ᱦᱳᱭ, ᱥᱤᱫ ᱥᱟᱠᱟᱢ᱾ Certificate course. ᱟᱪᱪᱷᱟ, ᱪᱮᱫ ᱞᱮᱠᱟ ᱦᱩᱭ ᱠᱟᱱᱟ? ᱵᱷᱟᱜᱮ ᱜᱮ᱾ ᱱᱚᱜᱼᱚᱭ ᱥᱟᱱᱛᱟᱲᱤ ᱛᱮᱵᱚᱱ ᱯᱟᱲᱦᱟᱜ ᱠᱟᱱᱟ, ᱟᱹᱵᱤᱱ ᱥᱤ ᱠᱳᱨᱥ ᱵᱤᱱ ᱪᱟᱞᱟᱜ ᱠᱟᱱᱟ ᱪᱮᱫ ᱫᱤᱥᱟᱹ ᱛᱮ? ᱥᱤ ᱠᱳᱨᱥ ᱦᱟᱸᱜ ᱵᱤᱱ ᱮᱢ ᱠᱮᱫ ᱛᱟᱵᱚᱱᱟ ᱢᱤᱫ ᱥᱟᱝᱛᱮ᱾ ᱵᱟᱝ, ᱟᱵᱚᱱᱟᱜ ᱪᱤᱠᱤ ᱠᱟᱱᱟ, ᱚᱱᱟ ᱫᱚ ᱟᱹᱰᱤ ᱫᱤᱱ ᱨᱮᱱᱟᱜ ᱟᱥ ᱛᱟᱦᱮᱸ ᱠᱟᱱᱟ, ᱚᱱᱟᱜᱮ᱾ ᱯᱩᱨᱚᱱ ᱠᱮᱜᱼᱟ ᱞᱤᱧ᱾ ᱠᱷᱩᱵ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱜᱼᱚᱭ ᱱᱤᱭᱟᱹ ᱚᱠᱛᱚ ᱨᱮ ᱱᱚᱜᱼᱚᱭ ᱪᱮᱫ ᱡᱚᱥ, ᱪᱮᱫ ᱫᱤᱥᱟᱹ ᱠᱟᱛᱮ ᱚᱞᱪᱤᱠᱤ ᱨᱮᱭᱟᱜ ᱡᱟᱦᱟᱸ 100 ᱥᱮᱨᱢᱟ ᱦᱤᱡᱩᱜ ᱠᱟᱱᱟ, ᱚᱱᱟᱨᱮ ᱪᱮᱫ ᱥᱟᱸᱫᱮᱥ ᱵᱤᱱ ᱪᱟᱞ ᱟᱠᱚᱣᱟ? ᱡᱚᱛᱚ ᱜᱮ ᱱᱚᱝᱠᱟ ᱟᱞᱮ ᱞᱮᱠᱟ ᱡᱚᱛᱚ ᱜᱮᱠᱚ ᱥᱮᱬᱟ ᱢᱟ ᱪᱤᱠᱤ ᱛᱮ᱾ ᱠᱷᱩᱵ ᱵᱷᱟᱜᱮ ᱜᱮ᱾ ᱟᱨᱦᱚᱸ ᱱᱚᱰᱮ ᱵᱚᱱ ᱧᱟᱢ ᱠᱟᱜ ᱠᱤᱱᱟ, ᱥᱤ ᱯᱩᱨᱚᱥᱠᱟᱨ ᱮᱢ ᱠᱮᱜᱼᱟ᱾ ᱨᱟᱹᱥᱠᱟᱹ ᱨᱮᱭᱟᱜ ᱠᱟᱛᱷᱟ᱾ ᱱᱚᱰᱮ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱢᱟᱜ ᱧᱩᱛᱩᱢ? ᱟᱹᱞᱤᱧᱟᱜ ᱧᱩᱛᱩᱢ ᱫᱚ ᱥᱩᱱᱫᱚᱨ ᱢᱳᱦᱚᱱ ᱦᱮᱢᱵᱨᱚᱢ᱾ ᱟᱪᱪᱷᱟ᱾ ᱦᱳᱭ᱾ ᱟᱹᱵᱤᱱ ᱱᱚᱜᱼᱚᱭ ᱦᱟᱸᱜ ᱵᱤᱱᱤᱰ ᱵᱤᱱ ᱮᱢ ᱠᱮᱫ ᱛᱟᱵᱚᱱᱟ, ᱥᱤᱫ ᱥᱟᱠᱟᱢ ᱨᱮᱭᱟᱜ᱾ ᱥᱤ ᱯᱩᱨᱩᱥ ᱵᱤᱱ ᱮᱢ ᱠᱮᱫᱟ? ᱦᱳᱭ, ᱥᱤ ᱯᱩᱨᱩᱥ ᱞᱤᱧ ᱮᱢ ᱠᱮᱫᱟ, ᱵᱟᱱᱟ ᱦᱚᱲ ᱜᱮ᱾ ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱡᱟᱦᱟᱸ ᱢᱟᱲᱟᱝ ᱫᱚ ᱚᱱᱠᱟ ᱵᱩᱡᱷᱟᱹᱜ ᱠᱟᱱ ᱛᱟᱦᱮᱸᱫ, ᱤᱫᱩ ᱪᱮᱫ ᱞᱮᱠᱟᱱᱟ ᱱᱚᱣᱟ ᱥᱟᱱᱛᱟᱲ ᱫᱚ ᱱᱟᱦᱟᱜ, ᱠᱤᱱᱛᱩ ᱥᱮᱞᱮᱫ ᱠᱟᱛᱮ ᱵᱩᱡᱷᱟᱹᱣ ᱮᱱᱟ ᱩᱱᱟᱹᱜ ᱨᱟᱹᱥᱠᱟᱹ, ᱟᱨᱦᱚᱸ ᱪᱮᱛᱟᱱ ᱥᱮᱫ ᱵᱟᱰᱟᱭ ᱨᱮᱱᱟᱜ ᱞᱟᱹᱠᱛᱤ ᱦᱤᱡᱩᱜ ᱠᱟᱱᱟ᱾ ᱱᱚᱜᱼᱚᱭ ᱡᱮ ᱮᱴᱟᱜ ᱮᱴᱟᱜ ᱵᱤᱱᱤᱰ ᱠᱚᱫᱚ ᱦᱚᱭᱛᱳ ᱚᱱᱠᱟ ᱵᱟᱝ ᱦᱩᱭ ᱫᱟᱲᱮ ᱠᱚᱜᱼᱟ, ᱮᱴᱟᱜ ᱵᱟᱝᱞᱟ ᱥᱮ ᱤᱝᱞᱤᱥ ᱥᱮ ᱮᱴᱟᱜ ᱠᱚ, ᱠᱤᱱᱛᱩ ᱥᱟᱱᱛᱟᱲᱤ ᱛᱮ ᱱᱚᱜᱼᱚᱭ ᱡᱮ ᱢᱤᱫ ᱥᱟᱶᱛᱮ ᱫᱩᱲᱩᱵ ᱠᱟᱛᱮ ᱢᱤᱫᱴᱟᱝ ᱢᱤᱫ ᱫᱷᱟᱣ ᱛᱮᱵᱤᱱ ᱮᱢ ᱠᱮᱫ ᱫᱚ, ᱱᱚᱣᱟ ᱨᱮ ᱫᱤᱥᱚᱢ ᱦᱚᱲ ᱪᱮᱫ ᱥᱟᱸᱫᱮᱥ ᱵᱤᱱ ᱪᱟᱞ ᱟᱠᱚᱣᱟ? ᱥᱟᱸᱫᱮᱥ ᱫᱚ ᱱᱚᱣᱟ ᱠᱟᱱᱟ ᱡᱮ ᱦᱟᱲᱟᱢ ᱵᱩᱲᱦᱤ ᱠᱚᱢᱟ ᱡᱚᱛᱚ ᱯᱟᱲᱦᱟᱣ ᱦᱩᱭᱩᱜ ᱠᱟᱱ ᱜᱮᱭᱟ, ᱠᱤᱱᱛᱩ ᱱᱚᱣᱟ ᱥᱟᱶᱛᱮ ᱵᱮᱥᱤ ᱫᱚ ᱥᱟᱸᱫᱮᱥ ᱞᱤᱧ ᱮᱢᱟ ᱠᱚᱣᱟ ᱦᱩᱰᱤᱧ ᱠᱚ, ᱡᱟᱛᱮ ᱟᱵᱚᱨᱤᱱ ᱦᱚᱸ ᱜᱤᱫᱽᱨᱟᱹ ᱯᱤᱫᱽᱨᱟᱹ ᱡᱚᱛᱚ ᱠᱚ ᱪᱮᱫ ᱢᱟ, ᱮᱱᱠᱷᱟᱱ ᱟᱵᱚᱣᱟᱜ ᱱᱚᱣᱟ ᱪᱤᱠᱤ ᱟᱨᱦᱚᱸ ᱪᱮᱛᱟᱱ ᱥᱮᱫ ᱞᱟᱦᱟᱜᱼᱟ᱾ ᱦᱮᱸ, ᱚᱱᱟᱜᱮ ᱟᱹᱰᱤ ᱢᱟᱨᱟᱝ ᱡᱤᱱᱤᱥ ᱠᱟᱱᱟ᱾ ᱟᱨ ᱛᱟᱨᱯᱚᱨᱮ ᱱᱩᱠᱩᱣᱟᱜ ᱱᱤᱛᱚᱜ ᱴᱟᱭᱤᱢ ᱦᱚᱸ ᱟᱞᱮᱭᱟᱜ ᱦᱚᱸ ᱯᱟᱥᱚᱜ ᱠᱟᱱᱟ ᱱᱚᱰᱮ, ᱚᱱᱟ ᱦᱚᱸ ᱟᱹᱰᱤ ᱢᱟᱨᱟᱝ ᱠᱟᱛᱷᱟ᱾ ᱟᱨ 100 ᱥᱮᱨᱢᱟ ᱱᱟᱦᱟᱜ ᱛᱟᱵᱚᱱ ᱥᱮᱴᱮᱨᱚᱜ ᱠᱟᱱᱟ, ᱡᱚᱛᱚ ᱜᱮᱵᱚᱱ ᱥᱤᱠᱠᱷᱤᱛᱚᱜᱼᱟ, ᱡᱚᱛᱚ ᱚᱞᱚᱜ ᱢᱟᱵᱚᱱ ᱵᱟᱰᱟᱭ ᱜᱮᱭᱟ, ᱠᱤᱱᱛᱩ ᱟᱵᱚᱣᱟᱜ ᱨᱚᱲ ᱛᱮ, ᱟᱵᱚᱣᱟᱜ ᱵᱷᱟᱥᱟ ᱛᱮᱵᱚᱱ ᱚᱞᱟ, ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱟᱭᱚᱢ ᱫᱟᱨᱟᱢ ᱱᱚᱣᱟ ᱜᱚᱲᱚ ᱥᱚᱯᱚᱦᱚᱫ ᱦᱮᱸ, ᱜᱚᱲᱚ ᱥᱚᱯᱚᱦᱚᱫ ᱫᱚ ᱯᱩᱨᱟᱹ ᱢᱮᱱᱟᱜ ᱵᱚᱱᱟ ᱟᱵᱚ ᱫᱚ, ᱛᱟᱭᱚᱢ ᱫᱟᱨᱟᱢ ᱫᱚ᱾ ᱥᱚᱯᱱᱟ ᱦᱮᱢᱵᱨᱚᱢ, ᱠᱷᱚᱲᱚᱜᱽᱯᱩᱨ ᱥᱮᱱᱴᱟᱨ ᱠᱷᱚᱱᱟᱜ ᱤᱧ ᱞᱟᱹᱭᱮᱫᱼᱟ᱾ ᱱᱚᱰᱮ ᱨᱤᱱᱤᱡ ᱥᱮᱱᱴᱟᱨ ᱤᱱᱪᱟᱨᱡᱽ ᱠᱟᱹᱱᱟᱹᱧ᱾ ᱟᱨ ᱤᱧᱟᱹᱜ ᱥᱮᱱᱴᱟᱨ ᱨᱮᱫᱚ ᱛᱟᱦᱮᱸ ᱠᱟᱱᱟ ᱠᱚ, ᱯᱟᱹᱴᱷᱩᱣᱟᱹ ᱠᱚ ᱥᱤᱥᱤ ᱨᱮᱠᱚ ᱛᱟᱦᱮᱸ ᱠᱟᱱᱟ 23 ᱦᱚᱲ, ᱟᱨ ᱰᱤᱥᱤ ᱨᱮᱫᱚ ᱯᱮ ᱦᱚᱲ ᱠᱚ ᱛᱟᱦᱮᱸ ᱠᱟᱱᱟ᱾ ᱦᱮᱸ, 4 ᱥᱮᱨᱢᱟ ᱫᱷᱚᱨᱮ ᱞᱮ ᱮᱢᱮᱜᱼᱟ ᱵᱤᱱᱤᱰ᱾ ᱟᱨ ᱟᱞᱮ ᱨᱮᱫᱚ ᱱᱚᱣᱟ ᱨᱮᱫᱚ ᱜᱚᱲᱚ ᱥᱚᱯᱚᱦᱚᱫ ᱞᱮᱠᱟᱛᱮ ᱟᱞᱮᱨᱮᱱ ᱟᱹᱛᱩ ᱦᱚᱲ ᱥᱟᱱᱟᱢ ᱠᱚᱜᱮ ᱦᱮᱱᱟᱜ ᱞᱮᱭᱟ᱾ ᱱᱚᱰᱮ ᱢᱟᱹᱡᱷᱤ ᱵᱟᱵᱟ ᱦᱚᱸ ᱢᱮᱱᱟᱭᱟ, ᱟᱞᱮᱨᱮᱱ ᱜᱚᱰᱮᱛ ᱵᱟᱵᱟ ᱦᱮᱱᱟᱭᱟ, ᱯᱟᱨᱟᱱᱤᱠ ᱵᱟᱵᱟ ᱦᱮᱱᱟᱭᱟ, ᱦᱮᱸ, ᱟᱨ ᱟᱞᱮᱨᱮᱱ ᱡᱚᱜᱽ ᱢᱟᱹᱡᱷᱤ ᱵᱟᱵᱟ ᱦᱚᱸ ᱦᱮᱱᱟᱭᱟ᱾ ᱟᱨᱚ ᱱᱚᱰᱮ ᱡᱟᱦᱟᱸᱭ ᱟᱨᱚ ᱚᱱᱚᱞᱤᱭᱟᱹ ᱢᱮᱱᱟᱜ ᱠᱚᱣᱟ, ᱡᱮᱢᱚᱱ ᱨᱩᱯᱪᱟᱸᱫᱽ ᱦᱟᱸᱥᱫᱟ, ᱥᱟᱱᱟᱢ ᱠᱚᱜᱮ ᱟᱞᱮ ᱱᱚᱰᱮ ᱡᱷᱚᱛᱚ ᱦᱚᱲ ᱧᱮᱧᱮᱞ ᱠᱚ ᱦᱤᱡᱩᱜᱼᱟ᱾ ᱡᱟᱦᱟᱸᱭ ᱨᱮᱱ ᱵᱤᱱᱤᱰ ᱵᱟᱠᱚ ᱮᱢᱮᱜᱼᱟ, ᱩᱱᱠᱩ ᱦᱚᱸᱠᱚ ᱦᱤᱡᱩᱜ ᱠᱟᱱᱟ, ᱟᱨ ᱡᱟᱦᱟᱸᱭ ᱠᱚ ᱮᱢ ᱮᱫᱟ, ᱩᱱᱠᱩ ᱨᱮᱱ ᱜᱟᱨᱡᱮᱱ ᱦᱚᱸᱠᱚ ᱦᱤᱡᱩᱜ ᱠᱟᱱᱟ, ᱟᱨᱦᱚᱸ ᱮᱢᱱᱤ ᱧᱮᱧᱮᱞ ᱦᱚᱸᱠᱚ ᱦᱤᱡᱩᱜ ᱠᱟᱱᱟ᱾ ᱟᱨ ᱡᱷᱚᱛᱚ ᱠᱷᱚᱲᱚᱜᱽᱯᱩᱨ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱦᱚᱲ, ᱠᱩᱲᱤ ᱦᱚᱯᱚᱱ, ᱠᱚᱲᱟ ᱦᱚᱯᱚᱱ, ᱥᱟᱱᱟᱢ ᱠᱚᱜᱮ ᱦᱮᱡ ᱠᱟᱛᱮᱫ ᱟᱹᱰᱤ ᱨᱟᱹᱥᱠᱟᱹ ᱛᱮ ᱱᱚᱣᱟ ᱠᱚ ᱧᱮᱞ ᱤᱫᱤᱭᱮᱫ ᱞᱮᱭᱟ᱾ ᱟᱞᱮᱭᱟᱜ ᱱᱚᱰᱮ ᱠᱷᱚᱲᱚᱜᱽᱯᱩᱨ ᱨᱮᱱᱟᱜ ᱵᱤᱱᱤᱰ ᱪᱮᱫ ᱞᱮᱠᱟ ᱦᱩᱭᱩᱜ ᱠᱟᱱᱟ, ᱚᱞᱪᱤᱠᱤ ᱵᱤᱱᱤᱰ ᱪᱮᱫ ᱞᱮᱠᱟ ᱦᱩᱭᱩᱜ ᱠᱟᱱᱟ, ᱟᱹᱰᱤ ᱡᱷᱚᱛᱚ ᱦᱚᱲ ᱜᱮ, ᱡᱷᱚᱛᱚ ᱦᱚᱲ ᱴᱷᱮᱱ ᱠᱷᱚᱱᱟᱜ ᱜᱮ ᱟᱹᱰᱤ ᱜᱚᱲᱚ ᱧᱟᱢᱚᱜ ᱠᱟᱱᱟ ᱟᱨ ᱟᱞᱮ ᱠᱚ ᱩᱫᱽᱜᱟᱹᱣᱮᱫ ᱞᱮᱭᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱨ ᱱᱚᱣᱟ ᱵᱤᱱᱤᱰ ᱨᱮ ᱱᱤᱭᱟᱹ ᱫᱷᱟᱣ ᱫᱚ ᱟᱞᱮ ᱫᱚ ᱟᱨᱚ ᱨᱟᱹᱥᱠᱟᱹ ᱞᱮ ᱵᱩᱡᱷᱟᱹᱣᱮᱜᱼᱟ᱾ ᱢᱤᱢᱤᱫ ᱜᱚᱴᱮᱱ ᱜᱷᱟᱨᱚᱸᱡᱽ ᱨᱮ ᱱᱚᱝᱠᱟᱱ ᱠᱚ ᱧᱮᱞᱚᱜ ᱠᱟᱱᱟ, ᱟᱭᱳ ᱵᱟᱵᱟ ᱥᱟᱶᱛᱮ ᱜᱤᱫᱽᱨᱟᱹ, ᱱᱚᱜᱼᱚ ᱱᱚᱣᱟ ᱟᱞᱮᱭᱟᱜ ᱱᱚᱰᱮ ᱫᱚ ᱦᱚᱭᱛᱳ ᱢᱟᱱᱮ ᱮᱴᱟᱜ ᱮᱴᱟᱜ ᱡᱟᱭᱜᱟ ᱠᱷᱚᱱᱟᱜ ᱫᱚ ᱦᱚᱭᱛᱳ ᱠᱟᱹᱴᱤᱡ ᱡᱩᱫᱟᱹ ᱜᱮᱭᱟ᱾ ᱟᱨ ᱱᱚᱝᱠᱟ ᱦᱚᱸ ᱧᱮᱞᱚᱜ ᱠᱟᱱᱟ, ᱟᱹᱠᱤᱱ ᱜᱮ ᱥᱤ ᱯᱩᱨᱩᱥ ᱦᱚᱸᱠᱤᱱ ᱮᱢᱮᱜᱼᱟ, ᱟᱨ ᱡᱷᱚᱛᱚ ᱦᱚᱲᱜᱮ ᱟᱹᱰᱤ ᱱᱟᱯᱟᱭ ᱵᱤᱱᱤᱰ ᱠᱚ ᱮᱢᱮᱜᱼᱟ, ᱟᱨ ᱵᱤᱱᱤᱰᱤᱭᱟᱹ ᱠᱚ ᱟᱹᱰᱤ ᱠᱩᱥᱤ ᱨᱮ ᱢᱮᱱᱟᱜ ᱠᱚᱣᱟ, ᱱᱟᱯᱟᱭ ᱠᱚ ᱯᱟᱲᱦᱟᱣ ᱠᱟᱱᱟ, ᱱᱟᱯᱟᱭ ᱠᱚ ᱚᱞᱮᱜᱼᱟ᱾ ᱟᱨ ᱱᱚᱜᱼᱚᱭ ᱛᱮᱦᱮᱧ ᱟᱨ ᱱᱚᱣᱟ ᱰᱤᱥᱴᱤᱠ ᱠᱷᱚᱱᱟᱜ ᱱᱩᱠᱩ ᱜᱚᱢᱠᱮ ᱠᱚᱠᱚ ᱦᱮᱡ ᱟᱠᱟᱱᱟ, ᱥᱮᱠᱨᱮᱴᱟᱨᱤ, ᱯᱨᱮᱥᱤᱰᱮᱱᱴ ᱠᱚᱠᱚ ᱦᱮᱡ ᱟᱠᱟᱱᱟ᱾ ᱟᱫᱚ ᱱᱚᱣᱟ ᱠᱚ ᱟᱞᱮ ᱟᱹᱰᱤ ᱱᱩᱠᱩ ᱧᱮᱞᱛᱮ ᱥᱮ ᱱᱩᱠᱩ ᱟᱞᱮ ᱠᱚ ᱧᱮᱞ ᱤᱫᱤᱭᱮᱫ ᱞᱮᱭᱟ, ᱱᱚᱣᱟ ᱦᱚᱛᱮᱡ ᱛᱮ ᱟᱞᱮ ᱟᱹᱰᱤ ᱠᱩᱥᱤ, ᱟᱹᱰᱤ ᱨᱟᱹᱥᱠᱟᱹ᱾ ᱟᱨᱚ ᱦᱟᱯᱮᱱ ᱫᱤᱱ ᱦᱚᱸ ᱱᱚᱝᱠᱟ ᱜᱮᱠᱚ ᱦᱤᱡᱩᱜ ᱢᱟ ᱟᱨ ᱱᱚᱝᱠᱟ ᱜᱚᱲᱚ ᱠᱚᱠᱚ ᱮᱢᱟ ᱞᱮ ᱢᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱵᱟᱵᱟ ᱛᱤᱞᱠᱟᱹ ᱰᱟᱹᱦᱤ ᱨᱮ ᱡᱟᱦᱟᱸ ᱨᱩᱯᱮᱜᱚᱲ ᱦᱟᱸᱥᱮᱞᱟᱝ ᱥᱮᱨᱢᱟᱭ ᱢᱟᱱᱟᱣ ᱮᱫᱟ, ᱚᱱᱟ ᱨᱮᱭᱟᱜ ᱫᱚᱥᱟᱨ ᱢᱟᱦᱟ ᱨᱮ ᱥᱮᱴᱮᱨ ᱟᱠᱟᱱᱟ ᱮᱢᱯᱤ ᱠᱩᱱᱟᱨ ᱦᱮᱢᱵᱽᱨᱚᱢ᱾ ᱫᱮᱞᱟ ᱮᱱᱠᱷᱟᱱ ᱚᱱᱟ ᱴᱷᱟᱶ ᱨᱮᱭᱟᱜ ᱪᱤᱛᱟᱹᱨ ᱵᱚᱱ ᱧᱮᱞ ᱥᱟᱸᱜᱮᱭᱟ᱾ ᱥᱚᱝᱵᱤᱫᱷᱟᱱ ᱨᱮᱱᱟᱜ ᱡᱩᱫᱤ ᱢᱤᱫᱴᱟᱝ ᱰᱚᱴ ᱦᱚᱸ ᱵᱚᱫᱚᱞ ᱦᱩᱭᱩᱜᱼᱟ, ᱥᱚᱝᱥᱚᱫ ᱨᱮ ᱯᱟᱥ ᱦᱩᱭᱩᱜᱼᱟ᱾ ᱞᱟᱦᱟᱨᱮ ᱡᱟᱦᱟᱸ ᱛᱤᱱᱟᱹᱜ ᱜᱮ ᱟᱹᱭᱤᱱ ᱠᱟᱹᱱᱩᱱ ᱛᱟᱦᱮᱸ ᱞᱮᱱᱟ, ᱵᱨᱤᱴᱤᱥ ᱥᱚᱨᱠᱟᱨᱟᱜ ᱟᱹᱰᱤ ᱟᱭᱢᱟ ᱟᱹᱭᱤᱱ ᱠᱟᱹᱱᱩᱱ ᱜᱮ ᱢᱟᱱᱟᱣ ᱟᱠᱟᱱᱟ, ᱟᱹᱰᱤ ᱟᱢᱫᱟ ᱜᱮ ᱥᱚᱝᱵᱤᱫᱷᱟᱱ ᱨᱮ ᱦᱮᱡ ᱟᱠᱟᱱᱟ, ᱢᱮᱱᱠᱷᱟᱱ ᱯᱨᱚᱛᱛᱮᱠᱴᱤ ᱟᱹᱭᱤᱱ, ᱯᱨᱚᱛᱛᱮᱠᱴᱤ ᱵᱤᱥᱚᱭ ᱥᱚᱝᱥᱚᱫ ᱨᱮ ᱯᱟᱥ ᱦᱩᱭᱩᱜᱼᱟ᱾ ᱟᱫᱚ ᱚᱱᱟ ᱠᱷᱟᱹᱛᱤᱨ ᱛᱮ ᱪᱮᱫ ᱛᱟᱦᱮᱸ ᱞᱮᱱᱟ ᱵᱟᱝ, ᱟᱨᱦᱚᱸ ᱩᱴᱠᱟᱹᱣ ᱫᱚᱦᱲᱟ ᱦᱩᱭᱩᱜᱼᱟ, ᱩᱴᱠᱟᱹᱣ ᱫᱚᱦᱲᱟ ᱠᱟᱛᱮ ᱯᱨᱚᱯᱟᱨ ᱡᱟᱭᱜᱟ ᱨᱮ ᱯᱨᱚᱯᱟᱨ ᱦᱚᱲ ᱟᱛᱮ ᱯᱞᱮᱥ ᱦᱩᱭᱩᱜᱼᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ, ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾